ᱥᱟᱱᱟᱢ ᱠᱚᱜᱮ ᱥᱟᱹᱜᱩᱱ ᱡᱚᱦᱟᱨ, ᱤᱧ ᱜᱮ ᱢᱟᱱᱚ ᱢᱟᱨᱰᱤ, ᱡᱚᱛᱚ ᱠᱚ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱮᱦᱮᱧ ᱫᱚ ᱱᱟᱦᱟᱜ 10K celebration ᱮᱫᱟ ᱵᱚᱱ, ᱟᱨ ᱪᱮᱫ ᱞᱮᱠᱟ ᱪᱮᱫ ᱠᱚᱵᱚᱱ ᱟᱹᱜᱩ ᱟᱠᱟᱫ ᱚᱱᱟ ᱠᱚ ᱱᱟᱦᱟᱜ ᱵᱚᱱ ᱧᱮᱞᱟ᱾ ᱠᱮᱠ ᱠᱚ ᱱᱟᱦᱟᱜ ᱵᱚᱱ ᱜᱮᱫᱟ, ᱥᱟᱶᱛᱮ ᱵᱟᱵᱟ ᱛᱟᱹᱠᱤᱱ ᱠᱚ ᱱᱟᱦᱟᱜ ᱵᱚᱱ ᱠᱩᱞᱤ ᱠᱤᱱᱟ, ᱟᱭᱳ ᱦᱚᱸᱵᱚᱱ ᱠᱩᱞᱤᱭᱮᱭᱟ, ᱟᱨ ᱟᱵᱚᱨᱮᱱ ᱠᱮᱢᱨᱟᱢᱮᱱ ᱦᱚᱸ ᱱᱟᱦᱟᱜ ᱤᱧ ᱫᱮᱠᱷᱟᱣ ᱟᱵᱚᱱᱟ ᱚᱠᱚᱭ ᱛᱟᱹᱠᱤᱱ ᱠᱮᱢᱨᱟᱢᱮᱱ ᱠᱚ ᱢᱮᱱᱟᱜ ᱠᱤᱱᱟ᱾ ᱟᱨ ᱦᱳᱭ, ᱧᱮᱞ ᱠᱚᱣᱟ ᱱᱟᱦᱟᱜ ᱵᱚᱱ ᱡᱚᱛᱚ ᱦᱚᱲ᱾ ᱟᱨ ᱪᱚᱞᱚ ᱵᱚᱱ ᱮᱦᱚᱵ ᱞᱮᱜᱮ ᱛᱚᱵᱮ᱾ ᱞᱟᱹᱭ ᱢᱮ ᱟᱢ᱾ ᱱᱚᱣᱟ ᱠᱮᱠ ᱜᱮᱫ ᱨᱮᱱᱟᱜ ᱢᱚᱛᱞᱚᱵ ᱫᱚ ᱦᱩᱭᱩᱜ ᱠᱟᱱᱟ, ᱛᱮᱦᱮᱧ ᱵᱮᱴᱟ ᱛᱟᱹᱠᱤᱱᱟᱜ ᱤᱭᱩᱴᱩᱵᱽ ᱨᱮ ᱡᱟᱦᱟᱸ ᱥᱟᱵᱥᱠᱨᱟᱭᱵᱟᱨ 10,000 ᱠᱚ ᱦᱩᱭ ᱠᱟᱱᱟ ᱛᱚ᱾ ᱥᱟᱵᱥᱠᱨᱟᱭᱵᱟᱨ ᱱᱟᱦᱟᱜ 10,000 ᱠᱚ ᱠᱚᱢᱯᱞᱤᱴ ᱟᱠᱟᱱᱟ᱾ ᱟᱫᱚ ᱚᱱᱟ ᱦᱤᱥᱟᱹᱵ ᱛᱮᱜᱮ ᱱᱟᱦᱟᱜ ᱵᱚᱱ ᱠᱟᱹᱡ ᱠᱮᱠ ᱵᱚᱱ ᱜᱮᱫ ᱧᱚᱜᱮᱜᱼᱟ᱾ ᱟᱨ ᱪᱤᱞᱤ ᱠᱚ ᱦᱩᱭ ᱠᱟᱱᱟ ᱵᱟᱲᱟᱭᱟᱢ ᱪᱮ ᱵᱟᱝᱟ? ᱵᱟᱹᱧ ᱪᱮᱫ ᱟᱠᱟᱫᱼᱟ᱾ ᱤᱱᱟᱹᱜ ᱦᱚᱲ ᱱᱟᱦᱟᱜ ᱠᱚ ᱠᱩᱥᱤ ᱟᱠᱟᱫ ᱵᱚᱱᱟ, ᱟᱵᱚᱣᱟᱜ ᱯᱷᱮᱢᱮᱞᱤ ᱨᱮᱠᱚ ᱢᱮᱥᱟ ᱟᱠᱟᱱᱟ᱾ ᱢᱮᱥᱟ ᱟᱠᱟᱱᱟ᱾ ᱟᱨ ᱚᱱᱟ ᱨᱟᱹᱥᱠᱟᱹ ᱛᱮᱜᱮ ᱱᱟᱦᱟᱜ ᱛᱮᱦᱮᱧ ᱫᱚ ᱠᱮᱠ ᱫᱚᱵᱚᱱ ᱜᱮᱫᱮᱜᱼᱟ᱾ ᱦᱳᱭ, ᱠᱩᱥᱤ ᱛᱮ ᱱᱟᱦᱟᱜ ᱠᱮᱠ ᱫᱚᱵᱚᱱ ᱜᱮᱫᱮᱜᱼᱟ᱾ ᱟᱨ ᱵᱟᱠᱷᱟᱱ ᱵᱟᱵᱚᱱ ᱟᱨ ᱱᱤᱭᱟᱹ ᱱᱟᱦᱟᱜ ᱵᱚᱱ ᱜᱮᱫ ᱦᱩᱭ ᱞᱮᱜᱮ, ᱤᱱᱟᱹ ᱯᱚᱨᱮ ᱱᱟᱦᱟᱜ ᱵᱟᱝ, ᱚᱱᱟ ᱢᱟᱲᱟᱝ ᱨᱮᱜᱮ ᱞᱟᱹᱭ ᱟᱵᱚᱱ ᱠᱟᱱᱟ᱾ ᱱᱩᱭ ᱢᱤᱫᱴᱤᱡ ᱛᱟᱵᱚᱱ ᱠᱮᱢᱨᱟᱢᱮᱱ ᱱᱚᱛᱮ ᱨᱮ ᱢᱮᱱᱟᱭᱟ, ᱟᱨ ᱯᱟᱹᱪᱷᱞᱟᱹ ᱥᱮᱫ ᱨᱮ ᱱᱚᱛᱮ ᱦᱮᱡ ᱧᱚᱜᱚᱜ ᱢᱮ᱾ ᱵᱟᱭ, ᱚᱠᱟᱭ ᱫᱷᱟᱨᱟ? ᱱᱩᱭ ᱢᱤᱫᱴᱤᱡ ᱠᱮᱢᱨᱟᱢᱮᱱ, ᱱᱩᱠᱤᱱ ᱱᱟᱦᱟᱜ ᱵᱟᱱᱟᱨ ᱠᱮᱢᱨᱟᱢᱮᱱ ᱠᱟᱱᱟ ᱠᱤᱱ᱾ ᱮᱢᱟᱨᱡᱮᱱᱥᱤ ᱨᱮ ᱡᱟᱦᱟᱸ ᱛᱤᱱ ᱠᱚᱨᱮ ᱤᱧ ᱠᱚ ᱵᱟᱹᱧ ᱥᱚᱢᱚᱭᱚᱜ ᱠᱟᱱᱟ ᱟᱨ ᱵᱟᱝ ᱡᱟᱦᱟᱸ ᱠᱚᱨᱮ ᱯᱨᱳᱜᱨᱟᱢ ᱠᱚᱞᱮ ᱪᱟᱞᱟᱜ ᱠᱟᱱᱟ, ᱮᱱᱠᱷᱟᱱ ᱱᱩᱠᱤᱱ ᱱᱟᱦᱟᱜ ᱠᱤᱱ ᱦᱮᱱᱰᱮᱞᱮᱜᱼᱟ ᱩᱱ ᱡᱚᱦᱚᱜ ᱫᱚ ᱠᱮᱢᱨᱟ ᱦᱚᱸ, ᱟᱨ ᱜᱳᱯᱨᱳ ᱛᱮ ᱡᱟᱦᱟᱸ ᱛᱤᱱᱟᱹᱜ ᱥᱩᱴᱤᱝ ᱦᱩᱭᱩᱜ ᱠᱟᱱᱟ, ᱱᱩᱠᱤᱱ ᱠᱤᱱ ᱠᱚᱱᱴᱨᱳᱞᱮᱜᱼᱟ᱾ ᱟᱨ ᱟᱹᱰᱤᱜᱟᱱ ᱦᱚᱲ ᱵᱚᱱ ᱠᱩᱠᱞᱤ ᱵᱚᱱ ᱫᱚᱦᱚᱭᱮᱫᱼᱟ ᱛᱟᱦᱮᱸ ᱫᱚ ᱠᱤ ᱪᱮᱫ ᱛᱮᱵᱚᱱ ᱠᱮᱢᱨᱟᱭᱮᱜᱼᱟ᱾ ᱠᱮᱢᱨᱟ ᱫᱚ ᱱᱟᱦᱟᱜ ᱚᱱᱠᱟ ᱫᱚ ᱯᱮᱭᱟ ᱛᱮ ᱠᱮᱢᱨᱟᱜ ᱠᱟᱱᱟ, ᱢᱤᱫᱴᱤᱡ ᱫᱚ ᱱᱤᱠᱚᱱ ᱟᱨ ᱢᱤᱫᱴᱤᱡ ᱢᱳᱵᱟᱭᱤᱞ ᱟᱨ ᱢᱤᱫᱴᱤᱡ ᱫᱚ ᱜᱳᱯᱨᱳ, ᱯᱮᱭᱟ ᱛᱮ ᱠᱮᱢᱨᱟᱜ ᱠᱟᱱᱟ᱾ ᱟᱨ ᱚᱱᱠᱟ ᱫᱚ ᱟᱞᱮ ᱯᱮ ᱦᱚᱲ ᱡᱟᱦᱟᱸ ᱨᱮᱞᱮ ᱛᱟᱦᱮᱱᱟ, ᱚᱸᱰᱮ ᱫᱚ ᱱᱟᱦᱟᱜ ᱴᱷᱤᱠᱟᱹ ᱠᱟᱜ ᱯᱮ, ᱩᱱ ᱡᱚᱦᱚᱜ ᱫᱚ ᱥᱩᱴᱤᱝ ᱜᱮᱠᱚ ᱦᱮᱡ ᱟᱠᱟᱱᱟ᱾ ᱟᱨ ᱚᱱᱠᱟ ᱫᱚ ᱵᱟᱞᱮ ᱫᱟᱬᱟ ᱠᱚᱣᱟ᱾ ᱥᱮ ᱪᱮᱫ ᱮᱢ ᱢᱮᱱᱟ? ᱦᱳᱭ, ᱱᱚᱛᱮ ᱞᱟᱹᱭ ᱧᱚᱜ ᱢᱮ᱾ ᱦᱳᱭ, ᱦᱳᱭ, ᱦᱮᱸ? ᱚᱱᱠᱟ ᱜᱮ, ᱥᱩᱴᱤᱝ ᱜᱮ᱾ ᱥᱩᱴᱤᱝ ᱜᱮ ᱯᱮ ᱪᱮ? ᱦᱚᱲ ᱡᱚᱦᱚᱜ ᱫᱚ, ᱦᱳᱭ᱾ ᱟᱨ ᱤᱱᱟᱹ ᱯᱚᱨᱮ ᱱᱟᱹᱭ ᱥᱟᱞᱟᱜ ᱵᱚᱱ ᱠᱟᱛᱷᱟᱜᱼᱟ ᱪᱮ ᱱᱤᱛᱚᱜ ᱜᱮᱢ ᱠᱟᱛᱷᱟᱜᱼᱟ? ᱵᱟᱝ᱾ ᱥᱮ ᱛᱟᱭᱱᱚᱢ ᱛᱮ ᱦᱟᱸᱜ ᱠᱟᱛᱷᱟᱜᱼᱟ ᱛᱚᱵᱮ᱾ ᱟᱨ ᱫᱮᱞᱟ ᱵᱚᱱ ᱠᱮᱠ ᱠᱚᱵᱚᱱ ᱜᱮᱫ ᱞᱮᱜᱮ᱾ ᱵᱤᱴᱤ ᱜᱮᱫᱟ ᱛᱟᱵᱚᱱ ᱱᱚᱣᱟ ᱠᱮᱠ ᱫᱚ ᱱᱟᱦᱟᱜ᱾ ᱟᱨ ᱡᱚᱛᱚ ᱦᱚᱲ ᱢᱮᱥᱟ ᱠᱟᱛᱮ᱾ ᱡᱚᱛᱚ ᱦᱚᱲ ᱨᱮᱱᱟᱜ ᱢᱮᱥᱟ ᱠᱟᱛᱮ᱾ ᱦᱳᱭ, ᱢᱮᱥᱟ ᱠᱟᱛᱮ ᱱᱟᱦᱟᱜ ᱵᱚᱱ ᱜᱮᱫᱮᱜᱼᱟ᱾ ᱚᱱᱟ ᱥᱟᱶᱛᱮ ᱱᱩᱠᱩ ᱡᱚᱴᱟᱣ ᱠᱚᱦᱚᱸ ᱢᱮᱱᱟᱜ ᱠᱚᱣᱟ, ᱟᱭᱳ ᱛᱟᱹᱠᱤᱱ, ᱟᱭᱳ ᱵᱟᱵᱟ ᱱᱩᱭ ᱛᱟᱨᱟ, ᱟᱨ ᱟᱭᱳ ᱱᱩᱭ, ᱟᱨ ᱵᱟᱹᱦᱩ ᱱᱩᱭ ᱛᱟᱨᱟ, ᱟᱨ ᱦᱩᱰᱤᱧ ᱵᱟᱹᱵᱩ ᱫᱚ ᱩᱱᱤ ᱫᱚ ᱠᱮᱢᱨᱟ ᱯᱟᱹᱪᱷᱞᱟᱹ ᱨᱮ ᱢᱮᱱᱟᱭᱟ ᱱᱤᱛᱚᱜ ᱦᱚᱸ᱾ ᱟᱨ ᱱᱚᱛᱮ ᱦᱮᱡ ᱧᱚᱜᱚᱜ ᱢᱮ ᱠᱟᱹᱡ ᱫᱷᱟᱨᱟ, ᱧᱮᱞ ᱧᱚᱜ ᱢᱮᱭᱟ ᱠᱚ᱾ ᱦᱳᱭ, ᱱᱩᱭ ᱛᱟᱨᱟ ᱱᱟᱦᱟᱜ ᱦᱩᱰᱤᱧ ᱵᱟᱹᱵᱩ ᱫᱚ, ᱟᱨ ᱵᱟᱹᱦᱩ ᱦᱚᱸ ᱩᱱᱤ ᱦᱚᱸ ᱯᱟᱹᱪᱷᱞᱟᱹ ᱥᱮᱫ ᱨᱮ ᱢᱮᱱᱟᱭᱟ᱾ ᱢᱟ ᱵᱟᱹᱦᱩ, ᱱᱚᱛᱮ ᱦᱮᱡ ᱧᱚᱜᱚᱜ ᱢᱮ ᱠᱟᱹᱡ ᱫᱷᱟᱨᱟ᱾ ᱱᱚᱛᱮ ᱦᱮᱡ ᱧᱚᱜᱚᱜ ᱵᱤᱱ᱾ ᱟᱨ ᱪᱚᱞᱚ ᱛᱚᱵᱮ ᱱᱤᱛᱚᱜ ᱠᱮᱠ ᱜᱮᱫ ᱩᱛᱟᱹᱨ ᱞᱮᱜᱮ ᱵᱚᱱ ᱠᱷᱟᱱ᱾ ᱦᱟᱯᱮ, ᱦᱟᱯᱮ᱾ ᱪᱚᱞᱚ, ᱪᱚᱞᱚ, ᱪᱚᱞᱚ᱾ ᱢᱩᱱᱟ ᱢᱟᱨᱟᱱᱰᱤ᱾ ᱧᱮᱞᱚᱜ ᱢᱮ, ᱦᱟᱯᱮ, ᱪᱮᱦᱨᱟ᱾ ᱚᱱᱟ ᱛᱮᱜᱮ ᱟᱹᱵᱤᱱ ᱛᱷᱚᱯᱚ ᱪᱟᱵᱟ ᱠᱮᱫ ᱫᱚ᱾ ᱫᱤᱞᱩ ᱱᱩᱱᱠᱩ ᱰᱷᱟᱹᱣ ᱧᱚᱜ ᱦᱚᱪᱚ ᱠᱚᱢᱮ, ᱵᱟᱫ ᱵᱟᱹᱠᱤ᱾ ᱪᱚᱞᱚ᱾ ᱦᱟᱯᱮ, ᱵᱟᱯᱟ ᱛᱟᱹᱠᱤᱱ ᱢᱟᱠᱤᱱ᱾ ᱯᱟᱯᱟ᱾ ᱟᱭᱳ, ᱮᱢᱟᱭ ᱢᱮ᱾ ᱮᱢ ᱪᱟᱵᱟᱭ ᱢᱮ, ᱢᱟ᱾ ᱪᱟᱵᱟᱭ ᱢᱮ᱾ ᱛᱤ ᱨᱮᱜᱮ᱾ ᱟᱭᱳ ᱮᱢᱟᱭ᱾ ᱛᱤ ᱨᱮᱜᱮ, ᱛᱤ ᱨᱮᱜᱮ, ᱦᱮᱸ᱾ ᱛᱟᱨᱯᱚᱨᱮ ᱠᱮᱢᱨᱟᱢᱮᱱ᱾ ᱠᱮᱢᱨᱟᱢᱮᱱ, ᱠᱮᱢᱨᱟᱢᱮᱱ, ᱱᱚᱛᱮ, ᱱᱚᱛᱮ ᱦᱤᱡᱩᱜ ᱢᱮ, ᱠᱮᱢᱨᱟᱢᱮᱱ᱾ ᱥᱟᱢᱱᱮ ᱨᱮᱦᱚ᱾ ᱯᱷᱳᱠᱟᱥ, ᱢᱟ, ᱟᱸᱡᱚᱢ ᱢᱮ ᱱᱚᱛᱮ᱾ ᱵᱟᱝ, ᱛᱤ ᱨᱮᱜᱮ, ᱛᱤ ᱨᱮᱜᱮ ᱢᱮ᱾ ᱟᱪᱪᱷᱟ᱾ ᱟᱨ ᱱᱩᱭ ᱢᱤᱫᱴᱤᱡ ᱠᱮᱢᱨᱟᱢᱮᱱ ᱮᱢᱟᱭ ᱢᱮ᱾ ᱵᱟᱝ᱾ ᱟᱨ ᱵᱟᱹᱵᱩ ᱛᱟᱠᱚ ᱦᱟᱹᱴᱤᱧ ᱟᱠᱚ ᱱᱤᱛᱚᱜ᱾ ᱩᱱᱤ ᱦᱚᱯᱚᱱ᱾ ᱚ, ᱦᱚᱯᱚᱱ᱾ ᱤᱱᱟᱹ ᱫᱚ ᱟᱹᱨᱩᱵ ᱵᱟᱭ ᱯᱟᱲᱟᱜᱼᱟ᱾ ᱴᱟᱴᱟ ᱚᱱᱛᱮ ᱮᱢ ᱛᱚᱨᱟᱭ ᱢᱮ᱾ ᱦᱟᱯᱮ, ᱦᱟᱯᱮ᱾ ᱟᱭᱳ᱾ ᱟᱭᱳ, ᱞᱟᱹᱴᱩ ᱟᱭᱳ᱾ ᱟᱨ ᱟᱢ ᱞᱮ ᱮᱢᱟᱢᱟ ᱱᱤᱛᱚᱜ ᱡᱚᱛᱚ ᱦᱚᱲ ᱛᱮ᱾ ᱟᱢ ᱛᱷᱚᱯᱚᱢ ᱡᱚᱢ ᱠᱮᱫ? ᱦᱳᱭ᱾ ᱮᱢᱟ ᱞᱤᱧᱟᱹ᱾ ᱱᱮ, ᱱᱚᱣᱟ ᱫᱚ ᱟᱢ᱾ ᱟᱨ ᱟᱞᱮ ᱞᱮ ᱟᱥᱚᱜ ᱠᱟᱱᱟ ᱠᱤ ᱟᱨᱦᱚᱸ ᱱᱚᱝᱠᱟ ᱜᱮ ᱥᱟᱯᱳᱨᱴ ᱮᱢᱚᱜ ᱯᱮ ᱢᱮᱱᱛᱮ᱾ ᱟᱨ ᱪᱮᱫ ᱠᱚ ᱢᱮᱱ ᱨᱮᱱᱟᱜ ᱢᱮᱱᱟᱜ ᱠᱷᱟᱱ ᱢᱟᱥᱮ᱾ ᱦᱚᱸ, ᱱᱚᱝᱠᱟ ᱜᱮ ᱡᱟᱦᱟᱸ ᱞᱮᱠᱟ ᱱᱚᱣᱟ ᱨᱮ ᱥᱟᱵᱥᱠᱨᱟᱭᱤᱵ ᱠᱚᱵᱚᱱ ᱥᱟᱸᱜᱮ ᱤᱫᱤᱜ ᱢᱟ, ᱚᱱᱠᱟ ᱜᱮ ᱜᱚᱲᱚ ᱥᱚᱯᱚᱦᱚᱫ ᱠᱚᱛᱮ᱾ ᱡᱚᱛᱚ ᱦᱚᱲᱟᱜ ᱜᱚᱲᱚ ᱥᱚᱯᱚᱦᱚᱫ ᱛᱟᱦᱮᱸ ᱠᱚᱜ ᱢᱟ᱾ ᱦᱩᱭᱩᱜᱼᱟ ᱱᱚᱣᱟ ᱫᱚ᱾ ᱟᱨ ᱡᱟᱦᱳ, ᱟᱹᱰᱤ ᱠᱚᱢ ᱫᱤᱱ ᱵᱷᱤᱛᱨᱤ ᱨᱮ ᱱᱩᱱᱟᱹᱜ ᱰᱷᱮᱨ ᱥᱟᱵᱥᱠᱨᱟᱭᱵᱟᱨ ᱵᱚᱱ ᱥᱮᱴᱮᱨ ᱟᱠᱟᱱᱟ᱾ ᱟᱨ ᱚᱱᱟ ᱜᱮ ᱟᱹᱰᱤ ᱟᱹᱰᱤ ᱥᱟᱨᱦᱟᱣ ᱟᱯᱮ ᱴᱷᱮᱱ᱾ ᱟᱨ ᱚᱱᱟ ᱚᱱᱠᱟ ᱜᱮ ᱟᱯᱮ ᱠᱚᱣᱟᱜ ᱜᱚᱲᱚ ᱥᱚᱯᱚᱦᱚᱫ ᱛᱟᱦᱮᱸ ᱠᱚᱜ ᱠᱷᱟᱱ ᱱᱚᱝᱠᱟ ᱜᱮ ᱟᱨᱦᱚᱸ ᱱᱟᱜ ᱵᱚᱱ ᱜᱮᱫᱟ᱾ ᱟᱨ ᱡᱩᱫᱤ 50K ᱞᱟᱜᱮ ᱫᱷᱟᱨᱟ ᱵᱚᱱ ᱥᱮᱴᱮᱨᱚᱜᱼᱟ, ᱮᱱᱠᱷᱟᱱ ᱫᱚ ᱱᱚᱣᱟ ᱠᱷᱚᱱ ᱟᱨᱦᱚᱸ ᱢᱟᱨᱟᱝ ᱫᱷᱟᱨᱟ ᱵᱚᱱ ᱫᱚᱦᱚᱭᱟ, ᱡᱟᱦᱟᱸ ᱠᱤ ᱟᱵᱚ ᱡᱚᱛᱚ ᱦᱚᱲ ᱵᱚᱱ ᱦᱮᱡ ᱥᱮᱴᱮᱨ ᱠᱟᱛᱮ ᱵᱚᱱ ᱧᱮᱞ ᱫᱟᱲᱮᱭᱟᱜᱼᱟ, ᱚᱱᱠᱟᱱᱟᱜ ᱵᱚᱱ ᱫᱚᱦᱚᱭᱟ ᱱᱟᱜ᱾ ᱟᱨ ᱵᱟᱹᱦᱩ ᱵᱚᱱ ᱠᱩᱞᱤ ᱧᱚᱜᱮᱭᱟ᱾ ᱟᱨ ᱱᱚᱝᱠᱟ ᱜᱮ ᱡᱚᱛᱚ ᱦᱚᱲ ᱥᱟᱯᱳᱨᱴ ᱮᱢᱚᱜ ᱯᱮ, ᱟᱨ 50K subscriber ᱱᱟᱦᱟᱜ ᱠᱚ ᱦᱩᱭ ᱞᱮᱱᱠᱷᱟᱱ ᱟᱨᱦᱚᱸ ᱢᱟᱨᱟᱝ ᱫᱷᱟᱨᱟ ᱱᱟᱦᱟᱜ ᱵᱚᱱ ᱫᱚᱦᱚᱭᱟ ᱱᱟᱦᱟᱜ ᱯᱟᱨᱴᱤ᱾ ᱱᱤᱭᱟᱹᱜᱤᱧ ᱟᱥᱚᱜ ᱠᱟᱱᱟ ᱡᱚᱛᱚ ᱦᱚᱲ ᱴᱷᱮᱱ ᱠᱷᱚᱱ᱾ ᱟᱨ ᱪᱮᱫ ᱠᱚ ᱢᱮᱱ ᱨᱮᱱᱟᱜ ᱢᱮᱱᱟᱜᱼᱟ? ᱟᱨ ᱪᱮᱫ ᱦᱚᱸ ᱵᱟᱝᱟ᱾ ᱟᱪᱪᱷᱟ᱾ ᱛᱚ ᱵᱟᱹᱦᱩ ᱦᱚᱸ ᱱᱚᱝᱠᱟ ᱢᱮᱱ ᱠᱮᱜᱼᱟ, ᱟᱨ ᱱᱟᱦᱟᱜ 50K subscriber ᱛᱟᱵᱚᱱ ᱠᱚ ᱥᱮᱴᱮᱨ ᱞᱮᱱ ᱜᱮ, ᱟᱨ ᱱᱟᱦᱟᱜ ᱱᱚᱣᱟ ᱠᱷᱚᱱ ᱥᱮᱬᱟ ᱯᱟᱨᱴᱤ ᱵᱚᱱ ᱫᱚᱦᱚᱭᱟ᱾ ᱩᱱ ᱡᱚᱦᱚᱜ ᱫᱚ ᱡᱚᱛᱚ ᱦᱚᱲ ᱞᱮ ᱦᱚᱦᱚ ᱟᱯᱮᱭᱟ᱾ ᱟᱨ ᱛᱮᱦᱮᱧᱟᱜ ᱫᱚ ᱱᱤᱝᱠᱟᱹ ᱫᱷᱟᱨᱟ ᱜᱮ᱾ ᱟᱯᱮ ᱫᱚ ᱪᱮᱫ ᱠᱚ ᱢᱟᱥᱮ? ᱢᱮᱱ ᱧᱚᱜ ᱯᱮ᱾ ᱢᱮᱱ ᱯᱮ᱾ ᱦᱚᱯᱚᱱ ᱵᱟᱹᱵᱩ, ᱟᱢ ᱢᱮᱱ ᱢᱮ᱾ ᱟᱢ? ᱫᱤᱱ ᱜᱮ ᱠᱮᱠ ᱞᱮ ᱡᱚᱢᱟ᱾ ᱟᱯᱮ ᱫᱚ ᱱᱚᱝᱠᱟ ᱫᱤᱱ ᱜᱮ ᱠᱮᱠ ᱯᱮ ᱡᱚᱢᱟ? ᱟᱪᱪᱷᱟ, ᱟᱢ ᱫᱚ ᱢᱟ? ᱦᱮᱸ᱾ ᱦᱮᱸ? ᱢᱮᱱ ᱢᱮ᱾ ᱠᱮᱠ ᱞᱮ ᱡᱚᱢᱟ᱾ ᱠᱮᱠ ᱯᱮ ᱡᱚᱢᱟ? ᱦᱳᱭ᱾ ᱟᱹᱵᱤᱱ ᱢᱟᱹᱭ? ᱦᱳᱭ᱾ ᱦᱳᱭ᱾ ᱡᱚᱛᱚ ᱜᱮ ᱠᱮᱠ ᱞᱮ ᱡᱚᱢᱟ, ᱟᱨᱦᱚᱸ ᱱᱚᱝᱠᱟ ᱜᱮ, ᱚᱱᱠᱟ ᱫᱚ ᱵᱟᱝ, ᱡᱚᱛᱚ ᱦᱚᱲ ᱵᱚᱱ ᱦᱚᱦᱚ ᱟᱠᱚᱣᱟ ᱩᱱ ᱡᱚᱦᱚᱜ ᱫᱚ, ᱦᱳᱭ᱾ ᱩᱱ ᱡᱚᱦᱚᱜ ᱫᱚ ᱱᱟᱦᱟᱜ ᱡᱚᱛᱚ ᱦᱚᱲ ᱵᱚᱱ ᱥᱟᱸᱜᱮ ᱞᱮᱱᱠᱷᱟᱱ ᱠᱚ ᱟᱨᱦᱚᱸ, ᱮᱱᱠᱷᱟᱱ ᱫᱚ ᱡᱚᱛᱚ ᱦᱚᱲ ᱵᱚᱱ ᱦᱚᱦᱚ ᱟᱠᱚᱣᱟ᱾ ᱟᱨ, ᱟᱪᱪᱷᱟ, ᱴᱷᱤᱠ ᱜᱮᱭᱟ᱾ ᱛᱚ, ᱱᱚᱰᱮ ᱫᱚ ᱱᱟᱦᱟᱜ ᱠᱚᱢᱮᱱᱴ ᱞᱟᱜ ᱠᱤᱱ ᱛᱟᱦᱮᱸᱫ ᱯᱷᱩᱨᱞᱟᱹᱭ ᱴᱩᱰᱩ, ᱱᱩᱠᱤᱱ ᱠᱤᱱ ᱠᱚᱢᱮᱱᱴ ᱞᱟᱜ ᱛᱟᱦᱮᱸᱫ, 10K subscriber, ᱠᱚᱝᱜᱨᱟᱪᱩᱞᱮᱥᱚᱱ ᱫᱟᱫᱟ᱾ ᱟᱨ ᱟᱹᱰᱤ ᱟᱹᱰᱤ ᱥᱟᱨᱦᱟᱣ ᱯᱷᱩᱨᱞᱟᱹᱭ ᱴᱩᱰᱩ ᱟᱹᱞᱤᱧ ᱥᱮᱫ ᱠᱷᱚᱱ᱾ ᱥᱮᱠᱮᱱᱰ ᱨᱮᱠᱤᱱ ᱠᱚᱢᱮᱱᱴ ᱞᱟᱜ ᱛᱟᱦᱮᱸᱫ ᱫᱚ ᱴᱩᱰᱩ ᱵᱮᱴᱟ ᱯᱨᱚᱰᱟᱠᱥᱚᱱ, ᱟᱹᱰᱤ ᱟᱹᱰᱤ ᱥᱟᱨᱦᱟᱣ ᱴᱩᱰᱩ ᱵᱮᱴᱟ ᱯᱨᱚᱰᱟᱠᱥᱚᱱ ᱦᱚᱸ᱾ ᱟᱨ ᱥᱟᱶᱛᱮ JK Mardi ᱚᱯᱷᱤᱥᱤᱭᱟᱞ, ᱠᱚᱝᱜᱨᱟᱪᱩᱞᱮᱥᱚᱱ ᱫᱟᱫᱟ, 10K subscriber, ᱟᱹᱰᱤ ᱟᱹᱰᱤ ᱥᱟᱨᱦᱟᱣ᱾ ᱟᱨ ᱢᱤᱫᱴᱤᱡ ᱫᱚ ᱦᱩᱭᱩᱜ ᱠᱟᱱᱟ ᱫᱩᱞᱤ ᱢᱩᱬᱤ ᱵᱞᱚᱜᱥ, ᱱᱩᱠᱤᱱ ᱦᱚᱸ ᱠᱚᱝᱜᱨᱟᱪᱩᱞᱮᱥᱚᱱ ᱯᱷᱚᱨ 10K ᱫᱟᱫᱟ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱥᱮᱫ ᱠᱷᱚᱱ᱾ ᱠᱤᱥᱠᱩ ᱫᱟᱫᱟ 2 ᱚᱯᱷᱤᱥᱤᱭᱟᱞ ᱛᱟᱹᱠᱤᱱ ᱦᱚᱸᱠᱤᱱ ᱠᱚᱢᱮᱱᱴ ᱟᱠᱟᱫᱼᱟ, 10K ᱠᱚᱝᱜᱨᱟᱪᱩᱞᱮᱥᱚᱱ ᱫᱟᱫᱟ᱾ ᱟᱹᱰᱤ ᱟᱹᱰᱤ ᱥᱟᱨᱦᱟᱣ ᱠᱤᱥᱠᱩ ᱫᱟᱫᱟ ᱴᱩ ᱟᱹᱞᱤᱧ ᱯᱟᱦᱴᱟ ᱥᱮᱫ ᱠᱷᱚᱱ᱾ ᱤᱱᱟᱹᱜ ᱫᱷᱟᱨᱟ ᱠᱚ ᱠᱚᱢᱮᱱᱴ ᱟᱠᱟᱫ ᱛᱟᱵᱚᱱ᱾ ᱟᱨ ᱱᱤᱛᱚᱜ ᱫᱚ ᱱᱟᱦᱟᱜ ᱥᱟᱱᱰᱮ ᱞᱟᱹᱜᱤᱫ ᱱᱟᱦᱟᱜ ᱠᱤᱭᱩ ᱮᱱ ᱵᱷᱤᱰᱤᱭᱳ ᱵᱚᱱ ᱫᱚᱦᱚᱭᱮᱫᱼᱟ᱾ ᱡᱟᱦᱟᱸᱭ ᱠᱚ ᱠᱩᱞᱤ ᱨᱮᱱᱟᱜ ᱢᱮᱱᱟᱜᱼᱟ, ᱡᱟᱦᱟᱱᱟᱜ ᱠᱚ, ᱪᱮᱫ ᱠᱚ ᱵᱟᱵᱟ ᱛᱟᱠᱚ ᱪᱮᱫ ᱠᱚᱠᱚ ᱪᱤᱠᱟᱹᱭᱟ ᱟᱨ ᱵᱟᱝ ᱟᱹᱞᱤᱧ ᱪᱮᱫ ᱠᱚᱞᱤᱧ ᱪᱤᱠᱟᱹᱭᱟ, ᱚᱠᱟ ᱠᱷᱚᱱ ᱵᱟᱹᱦᱩ ᱠᱚᱵᱚᱱ ᱟᱹᱜᱩ ᱟᱠᱟᱫ ᱠᱚᱣᱟ᱾ ᱟᱨ ᱡᱟᱦᱟᱸᱭ ᱠᱚ ᱠᱩᱠᱞᱤ ᱨᱮᱱᱟᱜ ᱢᱮᱱᱟᱜ ᱠᱷᱟᱱ, ᱨᱳᱵᱵᱟᱨ ᱵᱷᱤᱛᱤᱨ, ᱥᱚᱱᱤᱵᱟᱨ ᱵᱷᱤᱛᱤᱨ ᱛᱮ ᱱᱟᱦᱟᱜ ᱠᱩᱠᱞᱤ ᱫᱚᱦᱚᱭ, ᱠᱩᱠᱞᱤ ᱮᱢ ᱯᱮ ᱛᱟᱵᱚᱱ, ᱮᱱᱠᱷᱟᱱ ᱠᱩᱠᱞᱤ ᱨᱮᱱᱟᱝ ᱨᱳᱵᱵᱟᱨ ᱦᱤᱞᱳᱜ ᱞᱤᱧ ᱮᱢᱟ ᱛᱮᱞᱟ᱾ ᱟᱨ ᱫᱮᱞᱟ ᱢᱟ ᱛᱚᱵᱮ ᱱᱤᱛᱚᱜ ᱫᱚ ᱡᱚᱢ ᱥᱮᱫ ᱵᱚᱱ ᱢᱟᱲᱟᱝ ᱤᱫᱤ ᱞᱮᱱ ᱜᱮ᱾ ᱟᱨ ᱱᱩᱭ ᱛᱟᱵᱚ ᱮᱱᱟᱝ ᱵᱟᱭ ᱛᱟᱦᱮᱸ ᱠᱟᱱ, ᱱᱩᱭ ᱦᱚᱸ ᱢᱤᱫᱴᱤᱡ ᱠᱮᱢᱨᱟᱢᱮᱱ ᱠᱟᱱ ᱜᱮᱭᱟᱭ᱾ ᱟᱨ ᱠᱚ ᱡᱩᱴᱤ ᱠᱚ ᱟᱹᱣᱨᱤᱭᱟᱜᱼᱟ ᱱᱤᱛᱚᱜ ᱜᱮ ᱵᱟᱪᱮ᱾ ᱱᱚᱜᱼᱚᱭ ᱛᱚᱨᱟ ᱩᱛᱩ ᱫᱚ ᱛᱟᱵᱚᱱ ᱛᱮᱦᱮᱧᱟᱜ ᱫᱚ ᱡᱤᱞ ᱵᱚᱱ ᱟᱹᱜᱩ ᱧᱚᱜ ᱠᱟᱜᱼᱟ ᱠᱟᱹᱡ ᱠᱚᱢ ᱥᱚᱢ ᱫᱷᱟᱨᱟ᱾ ᱪᱮᱫ ᱞᱮᱠᱟ ᱥᱤᱵᱤᱞ ᱵᱩᱡᱷᱟᱹᱜ ᱠᱟᱱᱟ ᱪᱮ ᱵᱟᱝᱟ? ᱪᱮ ᱟᱹᱣᱨᱤ? ᱟᱹᱣᱨᱤᱧ ᱪᱟᱠᱷᱟᱭᱟ, ᱟᱹᱣᱨᱤᱧ ᱪᱟᱠᱷᱟᱭᱟ᱾ ᱟᱹᱣᱨᱤᱢ ᱪᱟᱠᱷᱟᱭᱟ? ᱪᱮᱫ ᱞᱮᱠᱟ ᱵᱩᱡᱷᱟᱹᱜ ᱠᱟᱱᱟ ᱜᱚᱢᱠᱮ? ᱴᱷᱤᱠ ᱜᱮ? ᱪᱮᱫ ᱞᱮᱠᱟ? ᱴᱷᱤᱠ ᱜᱮᱭᱟ ᱪᱮ? ᱟᱢ ᱫᱚ? ᱴᱷᱤᱠ ᱜᱮᱭᱟ, ᱥᱤᱵᱤᱞ ᱜᱮ ᱵᱩᱡᱷᱟᱹᱜ ᱠᱟᱱᱟ᱾ ᱟᱨ ᱟᱭᱳ, ᱵᱟᱹᱦᱩ ᱟᱨ ᱱᱩᱭ ᱢᱤᱫᱴᱤᱡ ᱟᱭᱳ, ᱱᱩᱠᱩ ᱫᱚᱠᱚ ᱛᱟᱭᱱᱚᱢ ᱧᱚᱜᱚᱜᱼᱟ ᱯᱟᱞᱮᱫ᱾ ᱯᱟᱞᱮᱫ ᱫᱚ ᱛᱟᱭᱱᱚᱢ ᱧᱚᱜᱚᱜᱼᱟ ᱠᱚ ᱱᱩᱠᱩ ᱫᱚ᱾ ᱡᱟᱭᱜᱟ ᱠᱚ ᱛᱟᱵᱚᱱ ᱤᱱᱟᱹᱜ ᱫᱷᱟᱨᱟ ᱜᱮᱫᱚ᱾ ᱟᱨ ᱱᱚᱰᱮ ᱫᱚ ᱟᱭᱳᱭ ᱫᱩᱲᱩᱵ ᱟᱠᱟᱱᱟ, ᱱᱩᱭ ᱦᱚᱸ ᱟᱭᱳ ᱜᱮ, ᱵᱟᱱᱟᱨ ᱟᱭᱳ ᱠᱟᱱᱟ ᱠᱤᱱ ᱱᱩᱠᱤᱱ ᱫᱚ᱾ ᱟᱨ ᱵᱟᱵᱟ ᱫᱚ ᱱᱟᱦᱟᱜ ᱩᱱᱤ ᱫᱚ ᱡᱚᱢ ᱵᱟᱲᱟ ᱠᱟᱛᱮᱫ ᱱᱟᱞᱦᱟ ᱥᱮᱱᱮ ᱩᱴᱷᱟᱹᱣᱮᱱᱟ ᱛᱟᱵᱚᱱ᱾ ᱚᱱᱟᱛᱮ ᱩᱱᱤ ᱫᱚ ᱠᱮᱠ ᱜᱮᱫ ᱫᱷᱟᱹᱨᱤᱡ ᱜᱮ ᱛᱟᱦᱮᱸ ᱞᱮᱱᱟᱭ᱾ ᱦᱚᱸ, ᱩᱛᱩ ᱠᱚ ᱡᱩᱴᱤᱡ ᱧᱚᱜ ᱟᱞᱮ ᱢᱮ᱾ ᱡᱚᱛᱚ ᱦᱚᱲ ᱠᱷᱚᱱ ᱢᱩᱪᱟᱹᱫ ᱨᱮ ᱟᱢ ᱫᱚ᱾ ᱦᱳᱭ, ᱰᱷᱮᱨ ᱫᱷᱟᱨᱟ᱾ ᱛᱟᱭᱚᱢ ᱦᱚᱲ ᱫᱚ ᱰᱷᱮᱨ ᱫᱷᱟᱨᱟ ᱜᱮ᱾ ᱟᱭᱳ ᱦᱚᱸ ᱡᱚᱢ ᱦᱩᱭ ᱠᱮᱜᱼᱟ, ᱟᱭᱳ ᱦᱚᱸ ᱡᱚᱢ ᱦᱩᱭ ᱠᱮᱜᱼᱟ, ᱵᱟᱹᱦᱩ ᱱᱚᱛᱮ ᱨᱮ ᱡᱚᱢ ᱦᱩᱭ ᱤᱫᱤ ᱜᱚᱫ ᱠᱮᱜᱼᱟ ᱱᱩᱭ ᱦᱚᱸ᱾ ᱛᱟᱭᱚᱢ ᱟᱠᱟᱱ ᱫᱚ᱾ ᱟᱨ ᱱᱟᱛᱮ ᱨᱮ ᱢᱮᱱᱟᱜ ᱠᱚᱣᱟ, ᱱᱚᱛᱮ ᱨᱮ᱾ ᱱᱩᱠᱩ ᱱᱚᱰᱮ᱾ ᱪᱟᱵᱟ ᱠᱟᱱᱟ᱾ ᱟᱨ ᱤᱧ ᱢᱤᱫᱴᱤᱡ ᱛᱟᱵᱚᱱ ᱥᱟᱱᱟᱢ᱾ ᱱᱚᱜᱼᱚᱭ ᱢᱤᱫᱴᱤᱡ᱾ ᱚ, ᱥᱟᱱᱟᱢ ᱠᱚᱜᱮ ᱡᱚᱦᱟᱨ᱾ ᱱᱚᱣᱟ ᱫᱚ ᱵᱟᱹᱵᱤ ᱵᱟᱭ ᱵᱟᱭ᱾ ᱫᱟᱠᱟ ᱠᱚᱵᱚᱱ ᱡᱚᱢ ᱦᱩᱭ ᱠᱮᱜᱼᱟ ᱟᱨ ᱱᱚᱛᱮ ᱨᱮᱵᱚᱱ ᱡᱩᱨᱩᱜ ᱧᱚᱜ ᱟᱠᱟᱱᱟ ᱱᱟᱥᱮᱱᱟᱜ᱾ ᱟᱨ ᱚᱱᱮ ᱚᱱᱠᱟ ᱱᱟᱦᱟᱜ ᱥᱟᱱᱰᱮ ᱞᱟᱹᱜᱤᱫ ᱟᱨ ᱵᱟᱝ ᱨᱳᱵᱵᱟᱨ ᱞᱟᱹᱜᱤᱫ ᱱᱟᱦᱟᱜ ᱠᱩᱠᱞᱤ ᱵᱚᱱ ᱫᱚᱦᱚ ᱟᱠᱟᱫ, ᱡᱟᱦᱟᱸᱭ ᱠᱚ ᱠᱩᱞᱤ ᱨᱮᱱᱟᱜ ᱢᱮᱱᱟᱜᱼᱟ ᱛᱟᱵᱚᱱ, ᱤᱱᱟᱹ ᱦᱤᱞᱳᱜ ᱛᱮᱞᱟ ᱞᱤᱧ ᱮᱢᱟ ᱵᱚᱱᱟ᱾ ᱜᱟᱯᱟ ᱠᱷᱚᱱ ᱱᱟᱦᱟᱜ ᱥᱚᱱᱤᱵᱟᱨ ᱫᱷᱟᱹᱨᱤᱡ ᱵᱷᱤᱛᱤᱨ ᱨᱮ ᱡᱟᱦᱟᱸ ᱛᱤᱱᱟᱹᱜ ᱠᱩᱠᱞᱤ ᱮᱢᱟ ᱞᱤᱧᱟ ᱯᱮ, ᱨᱳᱵᱵᱟᱨ ᱦᱤᱞᱳᱜ ᱞᱤᱧ ᱮᱢᱟ ᱯᱮᱭᱟ, ᱵᱟᱪᱮ? ᱡᱟᱦᱟᱸᱭ ᱠᱚ ᱡᱟᱦᱟᱱᱟᱜ ᱠᱩᱠᱞᱤ ᱨᱮᱱᱟᱜ ᱢᱮᱱᱟᱜ ᱠᱷᱟᱱ᱾ ᱟᱨ ᱯᱮᱲᱟ ᱠᱚᱫᱚ ᱡᱚᱛᱚ ᱵᱚᱱ ᱵᱤᱫᱟᱹᱭ ᱠᱮᱫ ᱠᱚᱣᱟ, ᱧᱮᱞ ᱠᱮᱫ ᱠᱚᱜᱮᱭᱟ ᱵᱚᱱ ᱯᱮᱲᱟ ᱠᱚ᱾ ᱟᱨ ᱛᱮᱦᱮᱧ ᱫᱚ ᱚᱱᱮ ᱚᱱᱠᱟ ᱡᱤᱞ ᱵᱚᱱ ᱩᱛᱩ ᱧᱚᱜ ᱞᱮᱜᱼᱟ᱾ ᱪᱮᱫ ᱮᱢ ᱢᱮᱱᱮᱫᱼᱟ? ᱦᱳᱭ᱾ ᱟᱨ ᱪᱮᱫ ᱠᱚ ᱢᱮᱱ ᱥᱟᱱᱟᱭᱮᱫ ᱢᱮᱭᱟ? ᱪᱮᱫ ᱦᱚᱸ ᱵᱟᱝ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱟᱹᱞᱤᱧ ᱯᱟᱦᱴᱟ ᱥᱮᱫ ᱠᱷᱚᱱ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱥᱟᱹᱜᱩᱱ ᱡᱚᱦᱟᱨ, ᱥᱟᱹᱜᱩᱱ ᱧᱤᱫᱟᱹ, ᱵᱟᱭ ᱵᱟᱭ᱾